ᱦᱮᱸ, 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 ᱦᱮᱸ᱾ ᱡᱚᱦᱟᱨ ᱜᱮ ᱰᱟᱠᱛᱟᱨ ᱱᱚᱣᱟ ᱜᱟᱹᱰᱤ ᱫᱚ ᱜᱚᱢᱠᱮ᱾ ᱚᱠᱚᱭᱟᱜ? ᱨᱮᱧᱡᱟᱨ ᱵᱟᱹᱵᱩ ᱟᱨ ᱩᱱᱤ ᱨᱮᱱ ᱜᱟᱛᱮ ᱠᱚᱠᱚ ᱦᱮᱡ ᱟᱠᱟᱱᱟ᱾ ᱛᱤᱨᱮᱠᱚ ᱦᱮᱡ ᱟᱠᱟᱱᱟ? ᱦᱚᱞᱟ ᱧᱤᱫᱟᱹ ᱨᱮᱜᱮ ᱠᱚ ᱦᱮᱡ ᱟᱠᱟᱱᱟ, ᱟᱢ ᱠᱚ ᱛᱟᱺᱜᱤ ᱠᱟᱜ ᱢᱮᱭᱟ᱾ ᱟᱹᱵᱤᱱ ᱟᱨᱦᱚᱸ ᱚᱠᱟ ᱛᱮᱵᱤᱱ ᱪᱟᱞᱟᱣ ᱞᱮᱱᱟ? ᱱᱟᱜᱽ ᱢᱚᱱᱫᱤᱨ ᱤᱧ ᱪᱟᱞᱟᱣ ᱞᱮᱱᱟ᱾ ᱦᱮᱸ? ᱱᱟᱜᱽ ᱢᱚᱱᱫᱤᱨ ᱨᱮ? ᱡᱟᱢ ᱞᱟᱹᱭ ᱟᱠᱟᱫ ᱭᱟ᱾ ᱡᱟᱢ ᱞᱟᱹᱭ ᱠᱟᱜᱼᱟ ᱢᱟᱭᱨᱤ᱾ Good morning, everybody. ᱦᱮᱸ, good morning. Good morning. ᱪᱮᱫ ᱭᱟ, ᱯᱩᱨᱟᱹ ᱧᱤᱫᱟᱹ ᱜᱮᱢ ᱨᱤᱥᱟᱨᱪ ᱠᱮᱫᱟ? ᱟᱢ ᱞᱟᱹᱜᱤᱫ ᱛᱮᱞᱮ ᱫᱩᱲᱩᱵ ᱠᱟᱱᱟ᱾ ᱵᱚᱞᱴᱩ, ᱪᱟ ᱟᱹᱜᱩ ᱢᱮᱛᱟᱭ ᱢᱮ᱾ ᱩᱯᱟᱹᱞ, ᱥᱟᱦᱮᱵ ᱞᱟᱹᱜᱤᱫ ᱢᱤᱫ ᱠᱟᱯ ᱪᱟ ᱟᱹᱜᱩᱭ ᱢᱮᱥᱮ᱾ ᱟᱨᱮ, ᱩᱱᱤ ᱧᱮᱞᱮ ᱢᱮ, ᱱᱚᱝᱠᱟᱢ ᱧᱮᱧᱮᱞ ᱠᱟᱱᱟ ᱡᱮᱱᱚ ᱪᱮᱫ ᱞᱟᱹᱜᱤᱫ ᱪᱚᱝ ᱞᱮ ᱥᱮᱴᱮᱨ ᱟᱠᱟᱱᱟ᱾ ᱧᱮᱞ ᱢᱮ ᱢᱟᱨᱥᱟᱞ, ᱟᱞᱮ ᱞᱮ ᱦᱮᱡ ᱠᱟᱱᱛᱮ ᱵᱮᱡᱟᱨ ᱵᱟᱢ ᱵᱩᱡᱷᱟᱹᱣ ᱫᱟ ᱛᱚ? ᱟᱨᱮ ᱵᱟᱝ, ᱱᱚᱣᱟ ᱫᱚ ᱪᱮᱫ ᱯᱮ ᱞᱟᱹᱭ ᱫᱟ? ᱟᱪᱪᱷᱟ, ᱞᱟᱹᱭ ᱯᱮ ᱛᱚ, ᱟᱪᱠᱟ ᱟᱯᱮ ᱱᱚᱰᱮ ᱵᱮᱯᱟᱨ ᱫᱚ ᱪᱮᱫ? ᱟᱨᱮ, ᱱᱚᱣᱟ ᱜᱮᱛᱚ ᱥᱟᱥᱯᱮᱱᱥ᱾ ᱱᱩᱭᱮᱢ ᱩᱨᱩᱢ ᱞᱮᱫᱮᱭᱟ? ᱩᱱᱤ ᱥᱟᱶ ᱩᱯᱨᱩᱢ ᱵᱟᱹᱱᱩᱜ ᱠᱟᱫ ᱛᱟᱢᱟ ᱟᱢᱟᱜ? 9 ᱨᱮ ᱡᱚᱠᱷᱚᱱᱮ ᱚᱞᱚᱜ ᱠᱟᱱ ᱛᱟᱦᱮᱱᱟ, ᱢᱚᱱᱮ ᱵᱟᱹᱱᱩᱜ ᱛᱟᱢᱟ? ᱥᱟᱹᱜᱩᱱ, ᱩᱨᱩᱢ ᱠᱮᱫᱮᱭᱟ? ᱱᱩᱭ ᱜᱮᱛᱚ ᱩᱱᱤ ᱫᱚ᱾ ᱢᱩᱢᱵᱟᱭ ᱪᱟᱞᱟᱣ ᱞᱮᱱᱟᱭ ᱴᱟᱠᱟ ᱩᱯᱟᱹᱭ ᱛᱮ, ᱱᱤᱛ ᱫᱚᱭ ᱨᱩᱣᱟᱹᱲ ᱠᱟᱱᱟᱭ ᱠᱤᱥᱳᱨ ᱠᱟᱛᱮ᱾ ᱦᱟᱭ᱾ ᱦᱟᱭ ᱢᱟᱨᱥᱟᱞ, ᱟᱢ ᱥᱟᱶ ᱧᱟᱯᱟᱢ ᱞᱟᱹᱜᱤᱫ ᱛᱮ ᱟᱯᱮ ᱚᱲᱟᱜ ᱤᱧ ᱪᱟᱞᱟᱣ ᱞᱮᱱᱟ᱾ ᱵᱟᱲᱟᱭ ᱠᱤᱫᱟᱹᱧ ᱟᱢ ᱱᱚᱰᱮ ᱢᱮᱱᱟᱢᱟ᱾ ᱚᱱᱟᱛᱮ ᱯᱟᱨᱥᱚᱱᱟᱞ ᱧᱟᱯᱟᱢ ᱞᱟᱹᱜᱤᱫ ᱛᱮ, ᱚᱱᱟᱛᱮ ᱵᱟᱯᱞᱟ ᱜᱤᱨᱟᱹ ᱮᱢᱚᱜ ᱤᱧ ᱦᱮᱡ ᱮᱱᱟ᱾ ᱳ, ᱟᱢᱟᱜ ᱵᱟᱯᱞᱟ ᱦᱩᱭᱩᱜ ᱠᱟᱱᱟ? ᱠᱚᱱᱜᱨᱮᱴᱥ᱾ Thank you. ᱦᱮᱸ ᱢᱟᱨᱥᱟᱞ, ᱟᱢ ᱫᱚ ᱢᱚᱞᱤᱱᱮᱢ ᱧᱮᱞᱚᱜ ᱠᱟᱱᱟ ᱪᱮᱫᱟᱜ? ᱪᱮᱫ ᱦᱩᱭ ᱠᱟᱱ ᱛᱟᱢᱟ? ᱵᱟᱝ ᱭᱟ, ᱪᱮᱫ ᱦᱚᱸ ᱵᱟᱝ ᱦᱩᱭ ᱠᱟᱱᱟ᱾ ᱱᱤᱥᱪᱚᱭ ᱡᱟᱦᱟᱱᱟᱜ ᱦᱩᱭ ᱠᱟᱱᱟ᱾ ᱚᱠᱚᱭ ᱫᱟᱢ ᱪᱮᱫᱟᱜ? ᱞᱟᱹᱭ ᱢᱮᱥᱮ᱾ ᱧᱤᱫᱟᱹ ᱵᱷᱳᱨ ᱥᱟᱦᱮᱵ ᱵᱤᱨ ᱨᱮᱜᱮ ᱛᱟᱦᱮᱸ ᱠᱟᱱᱟᱭ, ᱚᱱᱟᱛᱮ ᱵᱚᱸᱜᱟ ᱠᱩᱲᱤ ᱧᱮᱞ ᱞᱮᱫᱮᱭᱟ ᱡᱟᱹᱱᱤᱡ᱾ ᱦᱮᱸ, ᱟᱢ ᱠᱷᱚᱱ ᱧᱮᱞ ᱡᱚᱝ ᱟᱹᱰᱤ ᱪᱚᱨᱚᱠ ᱜᱮᱭᱟᱭ, ᱚᱱᱟᱛᱮ᱾ ᱟᱸᱡᱚᱢ ᱯᱮ, ᱞᱟᱹᱭᱫᱟᱹᱧ, ᱦᱚᱞᱟ ᱧᱤᱫᱟᱹ ᱦᱟᱦᱟᱲᱟᱜ ᱜᱮ ᱜᱷᱚᱴᱚᱱᱟᱧ ᱧᱮᱞ ᱠᱮᱜᱼᱟ᱾ ᱯᱟᱹᱛᱭᱟᱹᱣ ᱜᱮ ᱵᱟᱝ ᱦᱩᱭᱩᱜ ᱠᱟᱱ ᱛᱤᱧᱟᱹ᱾ ᱩᱭᱦᱟᱹᱨ ᱞᱮᱠᱷᱟᱱ ᱜᱮ ᱤᱧᱟᱹᱝ ᱦᱚᱲᱢᱚ ᱥᱤᱢ ᱡᱮᱞᱚᱜ ᱠᱟᱱ ᱛᱤᱧᱟᱹ᱾ ᱦᱟᱦᱟᱲᱟᱜ ᱜᱷᱚᱴᱚᱱᱟ? ᱚᱱᱟ ᱫᱚ ᱪᱮᱫ ᱞᱮᱠᱟ? ᱩᱯᱟᱹᱞ, ᱤᱧ ᱞᱟᱹᱜᱤᱫ ᱢᱤᱫ ᱠᱟᱯ ᱪᱟ ᱟᱹᱜᱩᱭ ᱢᱮ ᱛᱚ᱾ ᱭᱟ ᱢᱟᱨᱥᱟᱞ, ᱟᱢ ᱦᱚᱸ ᱱᱮᱛᱟᱨ ᱫᱚ ᱮᱲᱮᱭᱟᱜ ᱞᱟᱹᱭᱮᱢ ᱮᱦᱚᱵ ᱠᱮᱜᱼᱟ᱾ ᱟᱢᱮᱢ ᱪᱟᱦᱟᱣ ᱠᱟᱱᱟ ᱟᱞᱮ ᱞᱮ ᱯᱟᱹᱛᱭᱟᱹᱜᱼᱟ? ᱮᱭ ᱥᱟᱹᱜᱩᱱ, ᱩᱯᱟᱹᱞ ᱥᱟᱹᱨᱤ ᱜᱮ ᱞᱟᱹᱭ ᱠᱟᱜᱼᱟᱭ᱾ ᱦᱮᱸ᱾ ᱥᱟᱹᱨᱤ ᱜᱮ ᱩᱱᱤ ᱵᱤᱧ ᱠᱩᱲᱤ ᱢᱩᱱᱦᱤ ᱟᱠᱟᱫᱮᱭᱟᱭ᱾ ᱟᱨᱮ ᱢᱟᱨᱥᱟᱞ, ᱢᱤᱫᱴᱟᱝ ᱰᱟᱠᱛᱟᱨ ᱦᱩᱭ ᱠᱟᱛᱮ ᱟᱨᱦᱚᱸ ᱱᱚᱣᱟ ᱱᱟᱦᱟᱜ ᱡᱩᱜᱽ ᱨᱮ, ᱠᱚᱢᱯᱤᱭᱩᱴᱟᱨ ᱡᱩᱜᱽ ᱨᱮ ᱱᱚᱣᱟ ᱠᱚ ᱢᱟᱱᱟᱣ ᱞᱮᱠᱷᱟᱱᱮᱢ ᱪᱟᱵᱟᱭᱮᱱᱟ᱾ ᱢᱮᱱᱠᱷᱟᱱ ᱤᱧᱟᱹᱜ ᱠᱟᱛᱷᱟ ᱵᱟᱯᱮ ᱯᱟᱹᱛᱭᱟᱹᱜ ᱠᱟᱱᱟ? ᱵᱟᱝ, ᱮᱸᱰᱮᱠᱷᱟᱱ ᱢᱚᱴᱷᱮ ᱵᱟᱝ᱾ ᱮᱸᱰᱮᱠᱷᱟᱱ ᱢᱤᱫᱴᱟᱝ ᱠᱟᱹᱢᱤᱭ ᱯᱮ, ᱛᱮᱦᱮᱧ ᱧᱤᱫᱟᱹ ᱟᱯᱮ ᱥᱟᱱᱟᱢ ᱤᱧ ᱥᱟᱶᱛᱮ ᱦᱤᱡᱩᱜ ᱯᱮ᱾ ᱩᱱᱤ ᱵᱤᱧ ᱠᱩᱲᱤ ᱪᱮᱫ ᱞᱮᱠᱟ ᱢᱟᱹᱱᱢᱤ ᱨᱩᱯᱮ ᱦᱟᱛᱟᱣᱟ, ᱚᱱᱟᱜᱤᱧ ᱩᱫᱩᱜ ᱟᱯᱮᱭᱟ᱾ ᱥᱟᱹᱨᱤᱢ ᱞᱟᱹᱭ ᱮᱫᱟ? ᱰᱮᱯᱷᱤᱱᱮᱴᱞᱤ᱾ ᱵᱟᱝ ᱰᱟᱠᱛᱟᱨ ᱵᱟᱹᱵᱩ, ᱟᱯᱱᱟᱨᱟᱜ ᱯᱟᱹᱛᱭᱟᱹᱣ ᱢᱮᱱᱟᱜ ᱠᱷᱟᱱ ᱪᱮᱫᱟᱜ ᱯᱟᱯ ᱫᱚ ᱛᱟᱨᱮᱱ ᱨᱮᱵᱤᱱ ᱜᱚᱜ ᱦᱟᱛᱟᱣ ᱮᱫᱟ? ᱦᱚᱞᱟ ᱡᱟᱹᱱᱤ ᱟᱹᱵᱤᱱ ᱵᱟᱝ ᱮ ᱫᱤᱥᱟᱹ ᱟᱠᱟᱫ ᱵᱤᱱᱟᱭ, ᱚᱱᱟ ᱛᱮᱵᱤᱱ ᱵᱟᱧᱪᱟᱣ ᱟᱠᱟᱱᱟ, ᱵᱟᱝᱠᱷᱟᱱ ᱜᱚᱡ ᱦᱚᱲᱢᱚ ᱫᱤᱥᱟᱹ ᱠᱚᱜ ᱛᱟᱵᱤᱱᱟ᱾ ᱦᱮᱞᱳ, ᱟᱢ ᱫᱚ ᱠᱟᱹᱴᱤᱡ ᱵᱷᱤᱛᱨᱤ ᱥᱮᱫ ᱮᱢ ᱪᱟᱞᱟᱜᱼᱟ? ᱠᱤᱥᱟᱹᱬ ᱜᱚᱢᱠᱮ, ᱦᱚᱞᱟ ᱧᱤᱫᱟᱹ ᱡᱟᱦᱟᱸ ᱵᱤᱱ ᱧᱮᱞ ᱟᱠᱟᱜᱼᱟ, ᱵᱟᱝ ᱵᱟᱲᱟᱭ ᱛᱮᱵᱤᱱ ᱧᱮᱞ ᱟᱠᱟᱜᱼᱟ᱾ ᱵᱟᱲᱟᱭ ᱠᱟᱛᱮ ᱧᱮᱞ ᱞᱮᱠᱷᱟᱱ ᱟᱯᱮ ᱦᱚᱸ ᱯᱟᱯ ᱞᱟᱜᱟᱣ ᱟᱯᱮᱭᱟ᱾ ᱱᱚᱝᱠᱟᱱ ᱯᱟᱯ ᱟᱯᱱᱟᱨ ᱛᱤ ᱛᱮ ᱟᱞᱚᱯᱮ ᱦᱚᱲ ᱡᱚᱝᱟ ᱜᱚᱢᱠᱮ᱾ ᱦᱮᱞᱳ, ᱦᱩᱭ ᱠᱟᱱᱟ? ᱫᱳ, ᱟᱹᱵᱤᱱ ᱫᱚ ᱵᱷᱤᱛᱨᱤ ᱥᱮᱫ ᱪᱟᱞᱟᱜ ᱵᱤᱱ ᱥᱮ᱾ ᱩᱯᱚᱞ, ᱪᱚᱞᱚ ᱭᱩ᱾ ᱵᱟᱦ, ᱮᱸᱰᱮᱠᱷᱟᱱ ᱟᱵᱚᱣᱟᱜ ᱯᱟᱨᱴᱤ ᱛᱮᱦᱮᱧ ᱫᱚ ᱵᱤᱨ ᱨᱮᱜᱮ ᱦᱩᱭᱩᱜᱼᱟ? ᱵᱟᱝ ᱵᱷᱟᱹᱭ, ᱤᱧ ᱫᱚ ᱵᱟᱝ ᱟᱹᱛᱤᱧᱟ ᱵᱤᱨ ᱛᱮ᱾ ᱦᱮᱸ? ᱪᱮᱫᱟᱜ ᱵᱟᱢ ᱦᱤᱡᱩᱜᱼᱟ? ᱦᱮᱸ? ᱤᱧ ᱫᱚ ᱨᱮᱸᱜᱮᱡ ᱟᱠᱟᱫᱤᱧᱟ, ᱠᱟᱹᱴᱤᱡ ᱤᱧ ᱡᱚᱢ ᱟᱹᱜᱩ ᱞᱮᱜᱮ᱾ ᱫᱩ, ᱫᱩ, ᱯᱤᱴᱟᱥ, ᱞᱟᱯᱮᱫ ᱟᱹᱜᱩᱭ ᱢᱮ ᱫᱩ᱾ ᱟᱹᱵᱤᱱ ᱦᱚᱸ ᱪᱚᱞᱚ ᱥᱮ, ᱢᱤᱫ ᱥᱟᱝ ᱛᱮᱵᱚᱱ ᱡᱚᱢᱟ᱾ ᱮᱭ ᱥᱟᱜᱮᱱ, ᱩᱯᱚᱞ ᱤᱧ ᱫᱚ ᱟᱹᱰᱤᱧ ᱠᱩᱥᱤ ᱠᱟᱣᱫᱮᱭᱟ᱾ ᱤᱧ ᱫᱚ ᱩᱱᱤ ᱪᱟᱦᱟᱣᱮ ᱞᱟᱹᱜᱤᱫ ᱭᱟ᱾ ᱚᱦ, ᱟᱢᱟᱜ ᱛᱚ ᱵᱟᱯᱞᱟ ᱥᱮᱴᱮᱨᱚᱜ ᱠᱟᱱᱟ᱾ ᱟᱨᱮ, ᱟᱯᱟᱛᱚᱛᱚ ᱱᱚᱣᱟ ᱠᱚᱫᱚ ᱟᱲᱟᱜ ᱠᱟᱜ ᱢᱮ, ᱵᱩᱡᱷᱟᱹᱣ ᱠᱮᱫᱟᱢ? ᱪᱚᱞᱚ, ᱪᱚᱞᱚ, ᱰᱟᱹᱝᱨᱤ ᱠᱚ ᱫᱚᱨᱠᱟᱨ᱾ ᱥᱟᱦᱮᱵᱽ, ᱢᱚᱱᱮ ᱦᱩᱭᱩᱜ ᱠᱟᱱᱟ ᱩᱱᱤ ᱵᱤᱧ ᱠᱩᱲᱤᱭᱟᱜ ᱨᱟᱦᱟ᱾ ᱴᱷᱤᱠᱮᱢ ᱞᱟᱹᱭ ᱠᱟᱫᱟ, ᱩᱱᱤ ᱵᱤᱧ ᱠᱩᱲᱤᱭᱟᱜ ᱜᱮ ᱨᱟᱦᱟ᱾ ᱪᱚᱞᱚ᱾ ᱮᱭ ᱥᱟᱹᱜᱩᱱ, ᱜᱩᱞᱤ ᱪᱮᱫᱟᱜ ᱮᱢ ᱪᱟᱞᱟᱣ ᱠᱮᱫᱟ? ᱮᱭ, ᱪᱮᱫ ᱮᱢ ᱞᱟᱹᱭᱮᱜᱼᱟ? ᱤᱧ ᱡᱩᱫᱤ ᱩᱱᱤ ᱵᱤᱧ ᱵᱟᱹᱧ ᱜᱩᱞᱤ ᱠᱮᱭᱟ, ᱛᱟᱦᱚᱞᱮ ᱩᱱᱤ ᱠᱩᱲᱤ ᱜᱤᱫᱽᱨᱟᱹ ᱥᱚᱜᱟᱜ ᱦᱚᱪᱚ ᱠᱚᱜᱼᱟᱭ᱾ ᱩᱱᱤ ᱠᱩᱲᱤ ᱫᱚ ᱵᱟᱝ, ᱵᱤᱧ ᱠᱩᱲᱤ ᱛᱟᱦᱮᱸ ᱠᱟᱱᱟᱭ᱾ ᱟᱢ ᱡᱟᱦᱟᱸᱭᱮᱢ ᱜᱩᱞᱤ ᱠᱟᱫᱮᱭᱟ, ᱩᱱᱤ ᱛᱟᱦᱮᱸ ᱠᱟᱱᱟᱭ ᱵᱤᱧ ᱠᱚᱲᱟ᱾ ᱩᱱᱠᱤᱱ ᱵᱤᱧ ᱫᱚ ᱢᱟᱹᱱᱢᱤ ᱨᱩᱯ ᱦᱟᱛᱟᱣ ᱠᱟᱛᱮ ᱟᱹᱠᱤᱱ ᱟᱹᱠᱤᱱ ᱠᱤᱱ ᱥᱮᱨᱮᱧ ᱡᱚᱝ ᱠᱟᱱ ᱛᱟᱦᱮᱸᱫ᱾ ᱟᱪᱪᱷᱟ, ᱛᱟᱹᱭ ᱥᱮ ᱪᱮᱛᱟ? ᱪᱮᱫ ᱟᱪᱪᱷᱟ? ᱵᱟᱝ ᱵᱟᱰᱟᱭ ᱠᱟᱛᱮ ᱪᱮᱫᱟᱜ ᱱᱚᱝᱠᱟᱢ ᱠᱟᱹᱢᱤ ᱠᱮᱫᱟ? ᱟᱸᱡᱚᱢ ᱢᱮ, ᱞᱚᱜᱚᱱ ᱜᱮ ᱩᱱᱠᱤᱱ ᱵᱟᱨᱭᱟ ᱵᱤᱧ ᱯᱟᱸᱡᱟ ᱩᱰᱩᱝ ᱠᱟᱛᱮ ᱨᱟᱯᱟᱜ ᱠᱤᱱ ᱦᱩᱭᱩᱜᱼᱟ᱾ ᱠᱟᱢᱟᱱ, ᱥᱟᱨ᱾ ᱠᱟᱢᱟᱱ᱾ ᱦᱮᱸ᱾ ᱱᱟᱜᱽᱨᱟᱡᱽ! ᱱᱟᱜᱽᱨᱟᱡᱽ, ᱪᱮᱫ ᱦᱩᱭ ᱠᱟᱱ ᱛᱟᱢᱟ? ᱪᱮᱫ ᱦᱩᱭ ᱠᱟᱱ ᱛᱟᱢᱟ ᱱᱟᱜᱽᱨᱟᱡᱽ? ᱪᱮᱫ ᱦᱩᱭ ᱠᱟᱱ ᱛᱟᱢᱟ? ᱪᱮᱫ ᱦᱩᱭ ᱠᱟᱱ ᱛᱟᱢᱟ ᱱᱟᱜᱽᱨᱟᱡᱽ? ᱞᱟᱹᱭ ᱢᱮ᱾ ᱟᱞᱟᱝᱟᱜ ᱢᱤᱞᱚᱱ ᱵᱟᱝ ᱦᱩᱭᱩᱜᱼᱟ᱾ ᱫᱚᱥᱟᱨ ᱡᱚᱱᱚᱢ ᱨᱮ ᱟᱞᱟᱝᱟᱜ ᱢᱤᱞᱚᱱ ᱦᱩᱭᱩᱜᱼᱟ᱾ ᱱᱟᱜᱽᱨᱟᱡᱽ! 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 ᱟᱞᱟᱝᱟᱜ ᱥᱤᱵᱤᱞ ᱥᱟᱹᱜᱟᱹᱭ ᱡᱟᱹᱱᱤᱡ ᱥᱟᱵᱟᱜ ᱮᱱ ᱛᱟᱞᱟᱝᱟ, ᱱᱟᱜᱽᱫᱮᱵᱤ᱾ ᱟᱞᱟᱝᱟᱜ ᱫᱚᱥᱟᱨ ᱡᱚᱱᱚᱢ ᱨᱮ ᱟᱨᱦᱚᱸ ᱟᱞᱟᱝᱟᱜ ᱢᱤᱞᱚᱱ ᱦᱩᱭᱩᱜᱼᱟ, ᱱᱟᱜᱽᱫᱮᱵᱤ᱾ ᱱᱤᱭᱟᱹ ᱡᱚᱱᱚᱢ ᱨᱮ ᱡᱟᱹᱱᱤᱡ ᱪᱮᱫ ᱦᱚᱸ ᱵᱟᱹᱧ ᱮᱢ ᱫᱟᱲᱮᱭᱟᱜ ᱢᱮᱭᱟ᱾ ᱚᱱᱟᱛᱮ ᱵᱟᱝ, ᱵᱟᱝ, ᱵᱟᱝ᱾ ᱪᱤᱠᱟᱹ ᱠᱟᱱᱟᱢ ᱱᱟᱜᱽᱨᱟᱡᱽ? ᱱᱟᱜᱽᱨᱟᱡᱽ! ᱱᱚᱝᱠᱟᱱ ᱢᱤᱫᱴᱮᱱ ᱞᱤᱠᱷᱚᱱ ᱟᱞᱟᱝᱟᱜ ᱢᱚᱞᱚᱝ ᱨᱮᱫᱚ ᱵᱟᱝ ᱛᱟᱦᱮᱸ ᱠᱟᱱᱟ ᱱᱟᱜᱽᱨᱟᱡᱽ᱾ ᱩᱱᱠᱩ ᱫᱚ ᱵᱟᱹᱧ ᱟᱲᱟᱜ ᱠᱚᱣᱟ ᱱᱟᱜᱽᱨᱟᱡᱽ᱾ ᱟᱢ ᱡᱟᱦᱟᱸᱭ ᱠᱚ ᱜᱚᱡ ᱟᱠᱟᱫ ᱢᱮᱭᱟ, ᱩᱱᱠᱩ ᱥᱟᱱᱟᱢ ᱠᱚ ᱯᱟᱸᱡᱟ ᱩᱰᱩᱝ ᱠᱟᱛᱮ ᱩᱱᱠᱩ ᱨᱮᱱ ᱵᱟᱹᱦᱩ ᱠᱚᱧ ᱨᱟᱺᱰᱤ ᱠᱚᱣᱟ᱾ ᱵᱟᱝ, ᱤᱧ ᱪᱮᱫ ᱞᱮᱠᱟ ᱡᱚᱞᱚᱱᱤᱧ ᱵᱩᱡᱷᱟᱹᱣ ᱮᱫᱟ, ᱤᱧ ᱦᱚᱸ ᱚᱱᱠᱟ ᱜᱮ ᱩᱱᱠᱩᱧ ᱡᱚᱞᱟᱣ ᱠᱚᱣᱟ᱾ ᱤᱧ ᱩᱱᱠᱩ ᱛᱤᱥ ᱦᱚᱸ ᱵᱟᱹᱧ ᱟᱲᱟᱜ ᱠᱚᱣᱟ᱾ ᱱᱚᱣᱟ ᱫᱚ ᱤᱲᱤᱡ ᱪᱤᱠᱤᱡ ᱠᱟᱛᱷᱟ ᱵᱟᱝ ᱠᱟᱱᱟ ᱱᱟᱜᱽᱨᱟᱡᱽ, ᱱᱚᱣᱟ ᱜᱮ ᱠᱤᱨᱭᱟᱹ᱾ ᱟᱸᱡᱚᱢ ᱯᱮ, ᱟᱵᱚ ᱱᱚᱰᱮ ᱠᱷᱚᱱ ᱵᱚᱱ ᱪᱟᱞᱟᱣ ᱞᱮᱱᱠᱷᱟᱱ ᱜᱮ ᱡᱷᱚᱛᱚ ᱦᱤᱲᱤᱧᱚᱜᱼᱟ᱾ ᱥᱟᱱᱟᱢ ᱠᱚ ᱢᱤᱫ ᱯᱟᱹᱴ ᱠᱟᱛᱮ ᱵᱚᱱ ᱥᱚᱞᱚᱝᱟᱱ ᱠᱷᱟᱱ ᱵᱟᱹᱭ ᱵᱟᱹᱭ ᱛᱮ ᱡᱷᱚᱛᱚ ᱦᱤᱲᱤᱧ ᱪᱟᱵᱟᱜᱼᱟ᱾ ᱪᱤᱭᱟᱨᱥ! ᱤᱧᱟᱹᱜ ᱠᱟᱛᱷᱟ ᱟᱸᱡᱚᱢ ᱞᱮᱠᱷᱟᱱ ᱱᱚᱣᱟ ᱠᱚ ᱵᱟᱝ ᱦᱩᱭ ᱠᱚᱜᱼᱟ᱾ ᱩᱱᱤ ᱵᱤᱧ ᱠᱩᱲᱤ ᱦᱟᱞᱟ ᱦᱟᱛᱟᱣ ᱜᱮᱭᱟᱭ᱾ ᱵᱷᱟᱹᱵᱤ ᱞᱤᱫᱟᱹᱧ ᱟᱯᱮ ᱦᱟᱦᱟᱲᱟᱜ ᱜᱷᱚᱴᱚᱱᱟᱧ ᱩᱫᱩᱜ ᱟᱯᱮᱭᱟ, ᱢᱮᱱᱠᱷᱟᱱ ᱚᱠᱚᱭ ᱵᱟᱲᱟᱭᱟ ᱩᱱᱤ ᱵᱤᱧ ᱜᱩᱞᱤ ᱠᱟᱛᱮ ᱜᱚᱡᱮᱭᱟ᱾ ᱦᱮᱸ, ᱤᱧ ᱡᱩᱫᱤᱧ ᱵᱟᱲᱟᱭ ᱠᱮᱭᱟ, ᱛᱟᱦᱞᱮ ᱱᱚᱝᱠᱟᱱ ᱠᱟᱹᱢᱤᱧ ᱠᱟᱹᱢᱤ ᱠᱮᱭᱟ? ᱛᱮᱦᱮᱧ ᱤᱧᱟᱹᱜ ᱛᱤᱛᱮ ᱦᱩᱭ ᱠᱟᱱᱟ, ᱜᱟᱯᱟ ᱩᱱᱤᱭᱟᱜ ᱛᱤᱛᱮ ᱦᱩᱭᱩᱜᱼᱟ᱾ ᱟᱲᱟᱜ ᱠᱟᱜ ᱢᱮᱥᱮ ᱚᱱᱟ ᱠᱚ ᱠᱟᱛᱷᱟ᱾ ᱵᱟᱹᱧ ᱵᱩᱡᱷᱟᱹᱣ ᱮᱫᱟ, ᱢᱤᱫᱴᱟᱝ ᱪᱤᱞᱤ ᱵᱤᱧ ᱦᱚᱛᱮᱡ ᱛᱮ ᱪᱚᱝ ᱩᱱᱟᱹᱜ ᱪᱮᱫᱟᱜ ᱦᱟᱦᱚ ᱯᱚᱯᱚᱜ ᱠᱟᱱᱟ ᱯᱮ, ᱞᱟᱹᱭ ᱯᱮᱥᱮ? ᱟᱸᱡᱚᱢ ᱯᱮ, ᱵᱤᱧᱟᱜ ᱡᱤᱭᱚᱱ 15 ᱥᱮᱨᱢᱟ ᱦᱩᱭᱩᱜ ᱜᱮᱭᱟ᱾ ᱚᱱᱟ ᱛᱟᱭᱚᱢ ᱟᱢ ᱡᱟᱦᱟᱸᱭ ᱱᱟᱜ ᱮᱢ ᱜᱚᱡ ᱟᱠᱟᱫᱮᱭᱟ, ᱩᱱᱤ ᱫᱚ ᱵᱚᱨ ᱧᱟᱢᱟᱱ ᱤᱪᱪᱷᱟᱹᱫᱷᱟᱨᱤ ᱱᱟᱜ᱾ ᱩᱱᱤ ᱚᱠᱟ ᱡᱚᱱᱚᱢ ᱨᱮ ᱪᱮᱫ ᱡᱮ ᱪᱤᱠᱟᱹᱭᱟᱭ, ᱚᱱᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱥᱚᱛᱚᱨ ᱛᱮ ᱛᱟᱦᱮᱱ ᱦᱩᱭᱩᱜᱼᱟ᱾ ᱢᱟᱨᱥᱟᱞ, ᱡᱚᱛᱚᱠᱷᱚᱱ ᱵᱟᱝ ᱱᱟᱜ ᱦᱟᱞᱟᱭ ᱦᱟᱛᱟᱣᱟᱭ, ᱩᱱᱟᱹᱜ ᱫᱷᱟᱹᱵᱤᱡ ᱠᱤ ᱟᱵᱚ ᱱᱚᱰᱮ ᱜᱮᱵᱚᱱ ᱚᱵᱟᱜ ᱠᱚᱣᱟ? ᱦᱮᱸ, ᱵᱮᱨᱮᱫ ᱛᱚᱨᱟ ᱜᱮ ᱥᱚᱦᱚᱨ ᱵᱚᱱ ᱥᱮᱴᱮᱨᱚᱜᱼᱟ᱾ ᱚᱸᱰᱮ ᱠᱷᱚᱱ ᱟᱯᱱᱟᱨ ᱚᱲᱟᱜ ᱵᱚᱱ ᱥᱮᱴᱮᱨᱚᱜᱼᱟ᱾ ᱩᱱᱤ ᱵᱤᱧ ᱠᱩᱲᱤ ᱪᱤᱠᱟᱹᱛᱮ ᱟᱵᱚᱣᱟᱜ ᱚᱲᱟᱜ ᱫᱚᱭ ᱩᱨᱩᱢ ᱫᱟᱲᱮᱭᱟᱜᱼᱟ? ᱦᱮᱸ, ᱟᱵᱚ ᱱᱚᱰᱮ ᱠᱷᱚᱱ ᱵᱚᱱ ᱧᱤᱨ ᱞᱮᱱᱠᱷᱟᱱ ᱜᱮ ᱡᱷᱚᱛᱚᱣᱟᱜ ᱴᱷᱤᱠ ᱩᱛᱟᱹᱨᱚᱜᱼᱟ, ᱵᱩᱡᱷᱟᱹᱣ ᱠᱮᱫᱟ ᱯᱮ? ᱢᱮᱱᱠᱷᱟᱱ ᱩᱱᱤ ᱥᱚᱦᱚᱨ ᱠᱷᱚᱱ ᱦᱮᱡ ᱠᱟᱛᱮ ᱟᱵᱚᱣᱟᱜ ᱦᱟᱞᱟ ᱦᱟᱛᱟᱣ ᱪᱮᱫ ᱮ ᱦᱤᱲᱤᱧ ᱩᱛᱟᱹᱨᱟ? ᱢᱟᱥᱮ ᱞᱟᱹᱭ ᱯᱮ, ᱩᱱᱤ ᱫᱚ ᱠᱤ ᱢᱟᱱᱣᱟ ᱡᱟᱹᱛᱤ ᱡᱮ ᱟᱠᱚᱣᱟᱜ ᱡᱩᱜᱩᱫ ᱵᱟᱹᱱᱩᱜᱼᱟ? ᱦᱮᱸ? ᱮᱭ, ᱛᱷᱤᱨᱚᱜ ᱢᱮ᱾ ᱪᱮᱫᱟᱜ ᱜᱷᱟᱱᱮ ᱜᱷᱟᱱᱮ ᱵᱤᱧ ᱱᱤᱭᱮ ᱯᱮ ᱪᱮᱪᱟᱜ ᱠᱟᱱᱟ, ᱞᱟᱹᱭ ᱯᱮᱥᱮ? ᱵᱟᱨ ᱯᱟᱛᱨᱤ ᱧᱩ ᱠᱟᱛᱮ, ᱡᱚᱢ ᱠᱟᱛᱮ ᱜᱤᱛᱤᱡ ᱠᱚᱜ ᱯᱮ ᱫᱩᱥᱮ᱾ ᱪᱮᱫ ᱦᱚᱸ ᱵᱟᱝ ᱦᱩᱭᱩᱜᱼᱟ, ᱡᱷᱚᱛᱚᱣᱟᱜ ᱴᱷᱤᱠᱚᱜᱼᱟ᱾ ᱮᱸᱰᱮᱠᱷᱟᱱ ᱵᱤᱧᱟᱜ ᱦᱤᱡᱩᱜ ᱪᱟᱱᱥ ᱢᱮᱱᱟᱜᱼᱟ? ᱦᱮᱡ ᱫᱟᱲᱮᱭᱟᱜᱼᱟᱭ, ᱚᱠᱚᱭ ᱵᱟᱲᱟᱭᱟ? ᱰᱟᱠᱛᱟᱨ ᱜᱚᱢᱠᱮ, ᱡᱚᱢᱟᱜ ᱛᱮᱭᱟᱨ ᱟᱠᱟᱱᱟ, ᱦᱤᱡᱩᱜ ᱯᱮ᱾ ᱮᱠᱥᱠᱤᱭᱩᱡᱽ ᱢᱤ, 1 ᱢᱤᱱᱤᱴ᱾ ᱚᱱᱟ ᱨᱮᱱᱟᱜ ᱢᱟᱱᱮ, ᱩᱱᱤ ᱵᱤᱧ ᱠᱩᱲᱤ ᱡᱟᱦᱟᱸᱭᱮ ᱜᱚᱡ ᱟᱠᱟᱫᱮᱭᱟ, ᱩᱱᱤᱭᱟᱜ ᱜᱮᱛᱚ ᱦᱟᱞᱟᱭ ᱦᱟᱛᱟᱣᱟ, ᱛᱟ ᱦᱮᱸ ᱵᱟᱠᱷᱟᱱ ᱫᱚ ᱪᱮᱫ? ᱩᱱᱤᱭᱟᱜ ᱠᱟᱹᱢᱤ ᱵᱟᱹᱱᱩᱜ, ᱡᱷᱚᱛᱚᱭ ᱥᱩᱜᱟᱜ ᱠᱚᱣᱟ᱾ ᱟᱨᱮ ᱵᱟᱝ, ᱡᱚᱠᱷᱚᱱ ᱤᱧ ᱡᱟᱹᱯᱤᱫ ᱩᱛᱟᱹᱨᱟ, ᱚᱱᱟ ᱚᱠᱛᱚ ᱤᱧ ᱵᱟᱭ ᱥᱩᱜᱟᱜ ᱤᱧᱟ ᱛᱚ᱾ ᱤᱧ ᱥᱟᱢᱟᱝ ᱨᱮᱢ ᱞᱟᱹᱭ ᱠᱮᱫᱟ ᱴᱷᱤᱠ ᱜᱮᱭᱟ, ᱢᱮᱱᱠᱷᱟᱱ ᱵᱤᱧ ᱠᱩᱲᱤᱭᱟᱜ ᱥᱟᱢᱟᱝ ᱨᱮᱢ ᱞᱟᱹᱭ ᱞᱮᱠᱷᱟᱱ ᱤᱧ ᱵᱟᱹᱧ ᱯᱟᱹᱛᱭᱟᱹᱜ ᱠᱟᱱᱟ ᱡᱮ ᱟᱢᱮ ᱟᱨᱟᱜ ᱢᱮᱭᱟ᱾ ᱮᱭ, ᱟᱸᱡᱚᱢ ᱢᱮ, ᱱᱚᱛᱮ ᱫᱮᱞᱟ᱾ ᱟᱨᱮ ᱫᱮᱞᱟ, ᱫᱮᱞᱟ, ᱫᱮᱞᱟ᱾ ᱟᱨᱮ ᱱᱚᱣᱟ ᱦᱟᱛᱟᱣ ᱢᱮ᱾ ᱪᱮᱫ ᱮᱢ ᱵᱷᱟᱹᱵᱤᱜ ᱠᱟᱱᱟ? ᱦᱟᱛᱟᱣ ᱢᱮ᱾ ᱟᱨ ᱯᱟᱞᱮ ᱵᱤᱧ ᱠᱩᱲᱤ ᱤᱧᱟᱜ ᱴᱷᱤᱠᱟᱹᱱᱟᱭ ᱠᱩᱞᱤ ᱢᱮᱭᱟ᱾ ᱟᱢ ᱫᱚ ᱟᱞᱚᱢ ᱢᱮᱛᱟᱭᱟ, ᱵᱩᱡᱷᱟᱹᱣ ᱠᱮᱫᱟᱢ ᱛᱚ?